ᱟᱵᱚᱨᱮᱱ ᱫᱮᱵᱤ ᱫᱮᱵᱚᱛᱟ ᱠᱚ ᱠᱟᱬᱜᱚ ᱠᱟᱛᱮ, ᱩᱱᱠᱩ ᱤᱭᱟᱹ ᱠᱟᱛᱮ, ᱩᱱᱠᱩ ᱩᱱᱠᱩ ᱡᱤᱥᱩ ᱢᱮᱨᱟ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱢᱤᱫ ᱵᱷᱤᱰᱤᱭᱳᱧ ᱟᱹᱜᱩ ᱠᱟᱫᱟ ᱟᱨ ᱩᱱᱤ ᱫᱚ ᱠᱟᱱᱟᱭ ᱨᱮᱠᱷᱟ ᱦᱮᱢᱵᱨᱚᱢ ᱜᱩᱨᱩ ᱜᱚᱜᱚᱭ᱾ ᱡᱤᱥᱩ ᱢᱮᱛᱟ ᱠᱚᱣᱟ ᱭᱩᱴᱩᱵᱽ ᱪᱮᱱᱮᱞ ᱠᱚ ᱩᱱᱤ ᱨᱤᱯᱞᱟᱭ ᱵᱚᱱ ᱮᱢᱟᱣᱟᱭᱟ᱾ ᱪᱮᱫᱟᱜ ᱮᱱᱛᱮᱫ ᱩᱱᱤ ᱤᱥᱟᱹᱭ ᱦᱚᱲ ᱠᱚ ᱠᱷᱟᱹᱛᱤᱨ ᱛᱮ ᱛᱤᱱᱟᱹᱜ ᱟᱸᱴ ᱵᱟᱹᱲᱤᱡ ᱮ ᱨᱚᱲ ᱦᱚᱪᱚ ᱠᱟᱫᱟ ᱟᱨ ᱪᱮᱫ ᱠᱚᱭ ᱨᱚᱲ ᱦᱚᱪᱚ ᱠᱟᱫᱟ, ᱱᱤᱭᱟᱹ ᱨᱮᱭᱟᱜ ᱮᱦᱚᱵ ᱠᱷᱚᱱ ᱢᱩᱪᱟᱹᱫ ᱦᱟᱹᱵᱤᱡ ᱵᱟᱵᱚᱛ ᱨᱮ ᱟᱯᱮᱧ ᱱᱮᱦᱚᱨ ᱟᱯᱮ ᱠᱟᱱᱟ, ᱡᱮᱢᱚᱱ ᱱᱚᱣᱟ ᱵᱷᱤᱰᱤᱭᱳ ᱨᱮ ᱥᱮ ᱱᱚᱣᱟ ᱪᱮᱱᱮᱞ ᱨᱮ ᱮᱦᱚᱵ ᱠᱷᱚᱱ ᱢᱩᱪᱟᱹᱫ ᱦᱟᱹᱵᱤᱡ ᱵᱤᱱᱟᱹ ᱥᱠᱤᱯ ᱠᱟᱛᱮ ᱵᱚᱱ ᱧᱮᱞᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱵᱚᱨᱮᱱ ᱫᱮᱵᱤ ᱫᱮᱵᱚᱛᱟ ᱠᱚ ᱠᱟᱬᱜᱚ ᱠᱟᱛᱮ, ᱩᱱᱠᱩ ᱠᱚ ᱫᱮᱭᱟ ᱠᱟᱛᱮ, ᱩᱱᱠᱩ ᱞᱮᱵᱮᱫ ᱞᱟᱹᱰᱩᱢ ᱠᱟᱛᱮ ᱮ ᱪᱟᱞᱟᱜᱼᱟ᱾ ᱛᱚ ᱟᱸᱡᱚᱢ ᱠᱮᱫᱟ ᱵᱚᱱ ᱱᱩᱭ ᱨᱮᱠᱷᱟ ᱦᱮᱢᱵᱨᱚᱢ ᱜᱩᱨᱩ ᱜᱚᱜᱚᱭ ᱪᱮᱫ ᱮ ᱨᱚᱲ ᱦᱚᱪᱚᱭᱮᱫ ᱠᱟᱱᱟ᱾ ᱢᱮᱱᱮᱫ ᱠᱟᱱᱟᱭ ᱡᱮ ᱟᱵᱚᱨᱮᱱ ᱫᱮᱵᱤ ᱫᱮᱣᱛᱟ ᱠᱚ ᱞᱮᱵᱮᱫ ᱞᱚᱴᱚᱢ ᱠᱟᱛᱮ ᱮᱴᱟᱜ ᱥᱮᱫ ᱠᱚ ᱪᱟᱞᱟᱜᱼᱟ, ᱱᱚᱣᱟ ᱫᱚ ᱮᱠᱟᱞ ᱞᱮᱠᱟᱱ ᱵᱤᱪᱟᱹᱨ ᱠᱟᱱᱟ᱾ ᱟᱫᱚ ᱤᱧ ᱩᱱᱤ ᱥᱮ ᱱᱚᱣᱟ ᱡᱤᱥᱩ ᱢᱮᱛᱟᱣ ᱠᱟᱱ ᱭᱩᱴᱩᱵᱽ ᱪᱮᱱᱮᱞ ᱠᱷᱚᱱ ᱩᱱᱤ ᱱᱚᱣᱟ ᱢᱮᱛᱟᱭ ᱥᱟᱱᱟᱧ ᱠᱟᱱᱟ ᱡᱮ ᱟᱞᱮ ᱫᱚ ᱚᱠᱟ ᱞᱮᱠᱟᱱ ᱵᱤᱪᱟᱹᱨ ᱛᱮᱞᱮ ᱵᱤᱪᱟᱹᱨᱮᱫ ᱠᱟᱱᱟ, ᱦᱮᱸ ᱥᱮ ᱵᱟᱝ? ᱡᱮ ᱟᱯᱮᱨᱮᱱ ᱫᱮᱵᱤ ᱫᱮᱣᱛᱟ ᱠᱚ ᱪᱷᱚᱲ ᱫᱮᱣᱟ ᱠᱟᱛᱮ, ᱢᱮᱛᱟᱜ ᱢᱮ, ᱩᱱᱠᱩ ᱞᱮᱵᱮᱫ ᱞᱚᱴᱚᱢ ᱠᱟᱛᱮ ᱟᱞᱮ ᱫᱚᱞᱮ ᱪᱟᱞᱟᱜ ᱠᱟᱱᱟ ᱮᱴᱟᱜ ᱥᱮᱫ᱾ ᱟᱫᱚ ᱟᱢ ᱱᱚᱣᱟ ᱜᱮᱢ ᱢᱮᱱᱮᱫ ᱠᱟᱱᱟ ᱛᱚ, ᱱᱚᱣᱟ ᱫᱚ ᱚᱠᱟ ᱞᱮᱠᱟᱱ ᱵᱤᱪᱟᱹᱨ ᱠᱟᱱᱟ? ᱟᱫᱚ ᱤᱧ ᱟᱢᱤᱧ ᱠᱩᱞᱤᱭᱮᱫ ᱢᱮ ᱠᱟᱱᱟ ᱡᱮ ᱟᱯᱮ ᱢᱟ ᱟᱪᱪᱷᱟ ᱯᱨᱟᱠᱨᱤᱛᱤᱠ ᱯᱩᱡᱟᱹ ᱠᱚ ᱦᱚᱲ ᱠᱟᱱᱟ ᱯᱮ, ᱟᱪᱪᱷᱟ ᱴᱷᱤᱠ ᱜᱮᱭᱟ, ᱯᱨᱟᱠᱨᱤᱛᱤᱠ ᱯᱩᱡᱟᱹ ᱦᱚᱲ ᱠᱟᱱᱟ ᱯᱮ, ᱟᱨᱦᱚᱸ ᱚᱠᱟ ᱞᱮᱠᱟᱛᱮ ᱱᱩᱭ ᱫᱚ ᱫᱮᱵᱤ ᱫᱮᱣᱛᱟ ᱫᱚ ᱟᱯᱮᱨᱮᱱ ᱵᱚᱸᱜᱟᱭ ᱦᱩᱭ ᱫᱟᱲᱮᱭᱟᱜ ᱠᱟᱱᱟ ᱥᱮ ᱟᱯᱮᱨᱮᱱ ᱫᱮᱣᱛᱟᱭ ᱦᱩᱭ ᱫᱟᱲᱮᱭᱟᱜ ᱠᱟᱱᱟ ᱡᱮ ᱟᱢᱮᱢ ᱨᱚᱲ ᱦᱚᱪᱚᱭᱮᱫ ᱠᱟᱱ? ᱱᱚᱣᱟ ᱜᱮ ᱟᱢ ᱢᱟᱲᱟᱝ ᱨᱮ ᱵᱤᱪᱟᱹᱨ ᱯᱟᱦᱟᱞ ᱞᱮᱢ, ᱟᱫᱚ ᱟᱞᱮᱢ ᱵᱩᱡᱷᱟᱹᱣ ᱞᱮᱭᱟ ᱡᱮ ᱟᱢᱟᱜ ᱢᱮᱫᱦᱟ ᱨᱮ ᱪᱩᱵᱟᱹᱜ ᱢᱮᱱᱟᱜᱼᱟ ᱥᱮ ᱟᱢᱟᱜ ᱢᱮᱫ ᱨᱮ ᱜᱟᱱᱰᱜᱤ ᱢᱮᱱᱟᱜᱼᱟ, ᱡᱮ ᱟᱢᱟᱜ ᱢᱮᱫ ᱨᱮ ᱜᱟᱱᱰᱜᱤ ᱛᱟᱦᱮᱱ ᱛᱩᱞᱩᱡ ᱮᱴᱟᱜ ᱦᱚᱲᱟᱜ ᱜᱟᱱᱰᱜᱤᱢ ᱚᱪᱚᱜ ᱫᱟ ᱟᱨ ᱢᱮᱛᱟᱭ ᱠᱟᱱᱟ, "ᱦᱮᱸᱫᱟ ᱦᱳ ᱵᱚᱭᱦᱟ, ᱦᱟᱯᱳᱭ ᱟᱢᱟᱜ ᱢᱮᱫ ᱨᱮ ᱜᱟᱱᱰᱜᱤ ᱢᱮᱱᱟᱜᱼᱟ, ᱚᱪᱚᱜ ᱞᱟᱦᱟ ᱦᱚᱪᱚᱣᱟᱹᱧ ᱢᱮ᱾" ᱟᱫᱚ ᱤᱧ ᱟᱢᱤᱧ ᱢᱮᱛᱟᱢ ᱠᱟᱱᱟ, ᱟᱢᱟᱜ ᱢᱮᱫᱦᱟ ᱨᱮ ᱪᱩᱵᱟᱹᱜ ᱥᱮ ᱠᱟᱛᱣᱟᱨ ᱢᱮᱱᱟᱜᱼᱟ, ᱚᱱᱟ ᱟᱢ ᱵᱟᱢ ᱚᱪᱚᱜ ᱮ ᱠᱟᱱᱟ ᱟᱨ ᱮᱴᱟᱜ ᱦᱚᱲᱮᱢ ᱢᱮᱛᱟᱭ ᱠᱟᱱᱟ, "ᱚᱪᱚᱜ ᱛᱟᱢ᱾" ᱟᱫᱚ ᱚᱱᱟ ᱤᱭᱟᱹᱛᱮ ᱤᱧ ᱟᱢᱤᱧ ᱢᱮᱛᱟᱢ ᱠᱟᱱᱟ ᱡᱮ ᱟᱢᱨᱮᱱ ᱫᱮᱵᱤ ᱫᱮᱣᱛᱟ, ᱟᱨ ᱡᱩᱫᱤ ᱟᱢ ᱥᱟᱨᱱᱟ ᱨᱤᱞᱤᱡᱚᱱ ᱨᱮᱱ ᱠᱟᱱᱟᱢ, ᱟᱪᱪᱷᱟ, ᱤᱧ ᱱᱚᱣᱟ ᱠᱷᱟᱹᱴᱤ ᱞᱮᱠᱟᱛᱤᱧ ᱵᱟᱲᱟᱭᱟ ᱡᱮ ᱟᱢ ᱥᱟᱨᱱᱟ ᱨᱤᱞᱤᱡᱚᱱ ᱨᱮᱱ ᱠᱟᱱᱟᱢ᱾ ᱟᱪᱪᱷᱟ, ᱫᱮᱵᱤ ᱫᱮᱣᱛᱟ ᱠᱚ ᱢᱮᱱᱟᱜ ᱠᱚ ᱛᱟᱯᱮ ᱜᱮᱭᱟ? ᱡᱮ ᱢᱤᱢᱤᱫ ᱢᱤᱢᱤᱫ ᱦᱚᱲ ᱠᱚᱢᱟ, ᱟᱪᱪᱷᱟ, ᱢᱤᱢᱤᱫ ᱭᱩᱴᱩᱵᱟᱨ ᱠᱚᱢᱟ ᱢᱤᱢᱤᱫ ᱥᱳᱥᱟᱞ ᱢᱤᱰᱤᱭᱟ ᱠᱚᱨᱮ ᱢᱟ ᱫᱮᱵᱤ ᱫᱮᱣᱛᱟ ᱠᱚ ᱵᱟᱵᱚᱛ ᱨᱮᱢᱟ ᱱᱩᱠᱩ ᱠᱚᱢᱟ ᱠᱚ ᱵᱤᱨᱩᱫᱟ, ᱥᱮ ᱥᱳᱥᱟᱞ ᱢᱤᱰᱤᱭᱟ ᱨᱮᱦᱚᱸ ᱫᱮᱵᱤ ᱫᱮᱣᱛᱟ ᱠᱚ ᱢᱟᱠᱚ ᱵᱤᱨᱩᱫᱮᱫ ᱠᱚ ᱠᱟᱱᱟ᱾ ᱡᱮ ᱟᱢ ᱱᱚᱰᱮᱢ ᱨᱚᱲ ᱦᱚᱪᱚᱭᱮᱫ ᱠᱟᱱᱟ ᱡᱮ ᱫᱮᱵᱤ ᱫᱮᱣᱛᱟ ᱵᱟᱵᱚᱛ ᱥᱮ ᱫᱮᱵᱤ ᱫᱮᱣᱛᱟ ᱠᱚ ᱨᱮᱭᱟᱜ ᱠᱟᱛᱷᱟᱢ ᱚᱞ ᱠᱮᱫ ᱠᱟᱱᱟ, ᱛᱚᱵᱮ ᱟᱢ ᱡᱩᱫᱤ ᱯᱨᱚᱠᱨᱤᱛᱤ ᱯᱩᱡᱟᱹ ᱦᱚᱲ ᱠᱟᱱ ᱠᱷᱟᱡ ᱮᱢ, ᱫᱮᱵᱤ ᱫᱮᱣᱛᱟ ᱫᱚ ᱪᱮᱫᱟᱜ ᱮᱢ ᱨᱚᱲᱮᱫ ᱠᱟᱱᱟ ᱱᱚᱰᱮ? ᱪᱮᱫ ᱟᱞᱮᱢ ᱥᱤᱠᱷᱟᱹᱣ ᱞᱮ ᱠᱟᱱᱟ? ᱥᱮ ᱟᱞᱮᱢ ᱞᱟᱹᱭ ᱟᱞᱮ ᱠᱟᱱᱟ ᱡᱮ ᱫᱮᱵᱤ ᱫᱮᱣᱛᱟ ᱪᱷᱚᱲ ᱫᱮᱣᱟ ᱠᱟᱛᱮ ᱩᱱᱠᱩ ᱫᱚ ᱮᱴᱟᱜ ᱥᱮᱫ ᱠᱚ ᱪᱟᱞᱟᱜ ᱠᱟᱱᱟ? ᱱᱚᱣᱟ ᱟᱢᱮᱢ ᱞᱟᱹᱭ ᱟᱞᱮ ᱠᱟᱱᱟ? ᱫᱚ ᱚᱱᱟ ᱤᱭᱟᱹᱛᱮᱧ ᱢᱮᱛᱟᱢ ᱠᱟᱱᱟ, ᱫᱮᱵᱤ ᱫᱮᱣᱛᱟ ᱫᱚ ᱪᱮᱫ ᱮᱢ ᱠᱟᱛᱷᱟᱭᱮᱫ ᱠᱟᱱᱟ? ᱟᱢᱟᱜ ᱵᱟᱵᱚᱛ ᱨᱮ ᱪᱤᱱᱛᱟᱹᱜ ᱢᱮᱭᱟ, ᱟᱢ ᱚᱠᱟᱴᱟᱜ ᱫᱷᱚᱨᱚᱢ ᱨᱮᱱ ᱠᱟᱱᱟᱢ, ᱟᱢ ᱪᱮᱫ ᱨᱤᱞᱤᱡᱚᱱ ᱨᱮᱱ ᱠᱟᱱᱟᱢ, ᱚᱱᱟ ᱪᱤᱱᱛᱟᱹᱜ ᱢᱮᱭᱟ, ᱮᱱ ᱠᱟᱛᱷᱟᱭ ᱟᱞᱮ ᱮᱢ ᱵᱩᱡᱷᱟᱹᱣ ᱫᱟᱲᱮ ᱞᱮᱭᱟ, ᱵᱩᱡᱷᱟᱹᱣ? ᱟᱫᱚ ᱟᱵᱚᱨᱮᱱ ᱢᱟᱹᱡᱷᱤ ᱯᱟᱨᱟᱱᱤᱠ ᱱᱚᱣᱟ ᱵᱤᱪᱟᱹᱨ ᱫᱚ ᱥᱟᱵ ᱞᱮᱠ ᱠᱟᱱᱟ᱾ ᱩᱱᱠᱩ ᱫᱚ ᱪᱮᱫ ᱠᱚ ᱵᱤᱪᱟᱹᱨᱟ? ᱢᱮᱱᱠᱷᱟᱱ ᱟᱢ ᱫᱚᱢ ᱚᱠᱚᱭ ᱠᱟᱱᱟ ᱡᱮ ᱩᱱᱠᱩᱢ ᱥᱤᱠᱷᱟᱹᱭᱮᱫ ᱠᱚ ᱠᱟᱱ? ᱡᱮ ᱟᱢ ᱫᱚ ᱚᱠᱚᱭ ᱴᱟᱨᱦᱟᱣ ᱟᱠᱟᱫ ᱢᱮᱭᱟ ᱟᱞᱮ ᱵᱤᱪᱟᱹᱨ ᱞᱮ ᱞᱟᱹᱜᱤᱫ ᱛᱮ ᱩᱱᱠᱩ ᱢᱮᱛᱟ ᱠᱚ ᱫᱚ? ᱚᱠᱚᱭ ᱮᱢᱟᱜ ᱢᱮᱭᱟ ᱱᱚᱣᱟ ᱡᱮ ᱟᱞᱮᱢ ᱱᱚᱣᱟᱢ ᱞᱟᱹᱭ ᱵᱩᱡᱷᱟᱹᱣ ᱞᱮ ᱠᱟᱱ? ᱡᱮ ᱩᱱᱠᱩ ᱠᱚ ᱵᱟᱲᱟᱭ ᱜᱮᱭᱟ, ᱩᱱᱠᱩ ᱢᱟᱹᱡᱷᱤ ᱯᱟᱨᱟᱱᱤᱠ ᱠᱚ ᱵᱟᱲᱟᱭ ᱜᱮᱭᱟ, ᱮᱱᱛᱮ ᱨᱮᱦᱚᱸ ᱪᱮᱫᱟᱜ ᱵᱟᱠᱚ ᱨᱚᱲ ᱮᱫᱟ ᱩᱱᱠᱩ? ᱡᱩᱫᱤ ᱠᱚ ᱨᱚᱲᱟ ᱦᱩᱱᱟᱹᱝ, ᱛᱚᱵᱮ ᱟᱞᱮ ᱠᱚ ᱢᱮᱱ ᱠᱮᱞᱮᱭᱟ᱾ ᱢᱮᱱᱠᱷᱟᱱ ᱩᱱᱠᱩ ᱢᱤᱫᱴᱮᱡ ᱞᱟᱭᱤᱱ ᱦᱚᱛᱮ ᱛᱮᱠᱚ ᱥᱮ ᱢᱤᱢᱤᱫ ᱜᱚᱴᱮᱡ ᱞᱟᱭᱤᱱ ᱢᱮᱱᱟᱜ ᱛᱟᱠᱚᱣᱟ, ᱚᱱᱟ ᱤᱭᱟᱹᱛᱮ ᱩᱱᱠᱩ ᱠᱚᱠᱚ ᱠᱟᱹᱢᱤ ᱠᱟᱱᱟ᱾ ᱢᱮᱱᱠᱷᱟᱱ ᱱᱚᱣᱟ ᱨᱮ ᱪᱮᱫ, ᱟᱨ ᱟᱢ ᱫᱚ ᱪᱮᱫ ᱱᱚᱣᱟ ᱠᱚ ᱠᱟᱛᱷᱟ ᱨᱮ ᱟᱢ ᱫᱚᱢ ᱡᱚᱲᱟᱣᱮᱫ ᱠᱟᱱᱟ? ᱢᱮᱱᱠᱷᱟᱱ ᱟᱢᱟᱜ ᱵᱟᱵᱚᱛ ᱨᱮ ᱪᱤᱱᱛᱟᱹᱜ ᱢᱮᱭᱟ, ᱟᱢ ᱚᱠᱟᱴᱟᱜ ᱨᱤᱞᱤᱡᱚᱱ ᱨᱮᱱ ᱠᱟᱱᱟᱢ, ᱚᱠᱚᱭ ᱥᱮᱵᱟ ᱦᱚᱲ ᱠᱟᱱᱟᱢ, ᱯᱨᱟᱠᱨᱤᱛᱤᱠ ᱥᱮᱵᱟ ᱦᱚᱲ ᱥᱮ ᱫᱮᱵᱤ ᱫᱮᱣᱛᱟ ᱥᱮᱵᱟ ᱦᱚᱲ? ᱡᱩᱫᱤ ᱥᱟᱱᱛᱟᱞ ᱥᱮ ᱢᱤᱢᱤᱫ ᱟᱹᱫᱤᱵᱟᱹᱥᱤᱢ ᱧᱩᱢᱩᱜᱚᱜ ᱠᱟᱱ ᱠᱷᱟᱡ, ᱯᱨᱟᱠᱨᱤᱛᱤᱠ ᱥᱮᱵᱟ ᱦᱚᱲ ᱠᱟᱱ ᱠᱷᱟᱡ ᱮᱢ, ᱛᱚᱵᱮ ᱟᱢ ᱫᱚ ᱚᱠᱟ ᱞᱮᱠᱟᱛᱮ ᱟᱢ ᱫᱚᱢ ᱱᱩᱭ ᱫᱮᱵᱤ ᱫᱮᱣᱛᱟ ᱠᱚᱫᱚᱢ ᱧᱩᱢ ᱩᱰᱩᱠ ᱵᱟᱲᱟᱭᱮᱫ ᱠᱚᱣᱟ? ᱟᱵᱚᱨᱮᱱ ᱫᱮᱵᱤ ᱫᱮᱣᱛᱟ ᱠᱚ ᱢᱮᱱᱟᱜ ᱠᱚᱣᱟ, ᱱᱩᱠᱩ ᱠᱚ ᱟᱵᱚ ᱯᱩᱡᱟᱹ ᱠᱚ ᱡᱟᱹᱨᱩᱲ ᱛᱟᱵᱚᱱᱟ᱾ ᱪᱮᱫ ᱚᱱᱟᱢ ᱥᱤᱠᱷᱟᱹᱣᱮᱫ ᱠᱚ ᱠᱟᱱᱟ ᱩᱱᱠᱩ ᱫᱚ? ᱚᱱᱟ ᱤᱭᱟᱹᱛᱮ ᱩᱱᱠᱩ ᱠᱚ ᱡᱚᱛᱚ ᱠᱚ ᱵᱟᱲᱟᱭ ᱜᱮᱭᱟ, ᱢᱮᱱᱠᱷᱟᱱ ᱩᱱᱠᱩ ᱥᱤᱠᱷᱟᱹᱣ ᱠᱚ ᱵᱟᱝ ᱡᱟᱹᱨᱩᱲᱟ, ᱵᱩᱡᱷᱟᱹᱣ? ᱟᱵᱚᱨᱮᱱ ᱵᱤᱫᱤᱱ ᱥᱚᱢᱟᱡᱽ ᱨᱮᱱ ᱚᱠᱟ ᱫᱚ ᱦᱤᱱᱫᱩ ᱫᱷᱚᱨᱚᱢᱟᱱ ᱦᱚᱲ᱾ ᱱᱚᱛᱮ ᱫᱚᱢ ᱨᱚᱲ ᱮᱫᱟ ᱵᱤᱫᱤᱱ ᱥᱚᱢᱟᱡᱽ, ᱟᱨ ᱱᱚᱛᱮ ᱫᱚᱢ ᱨᱚᱲ ᱮᱫᱟ ᱦᱤᱱᱫᱩ ᱫᱷᱚᱨᱚᱢ ᱨᱮᱱ, ᱟᱨ ᱱᱚᱛᱮ ᱫᱚᱢ ᱡᱟᱦᱮᱨ ᱛᱷᱟᱱ ᱢᱟᱹᱡᱷᱤ ᱛᱷᱟᱱ᱾ ᱟᱨ ᱟᱢ ᱚᱠᱟᱢ ᱨᱚᱲ ᱦᱚᱪᱚᱭᱮᱫ ᱠᱟᱱ ᱥᱮ ᱟᱢ ᱚᱠᱟᱢ ᱨᱚᱲᱮᱫ ᱠᱟᱱ, ᱱᱚᱣᱟ ᱨᱮᱭᱟᱜ ᱠᱟᱛᱷᱟ ᱨᱮᱭᱟᱜ ᱠᱞᱤᱭᱟᱨ ᱜᱮ ᱵᱟᱝ ᱵᱩᱡᱷᱟᱹᱜ ᱠᱟᱱ᱾ ᱟᱢ ᱚᱠᱟᱢ ᱨᱚᱲᱮᱫ ᱠᱟᱱ, ᱱᱚᱣᱟ ᱨᱮᱭᱟᱜ ᱵᱟᱝ ᱠᱞᱤᱭᱟᱨᱚᱜ ᱠᱟᱱ, ᱟᱫᱚ ᱪᱤᱠᱟᱛᱮ ᱟᱢᱟᱜ ᱠᱟᱛᱷᱟ ᱫᱚ ᱥᱮ ᱟᱢᱟᱜ ᱨᱚᱲ ᱫᱚᱠᱚ ᱦᱮᱸ ᱛᱟᱢᱟ? ᱡᱟᱦᱟᱸᱢ ᱨᱚᱲ, ᱚᱱᱟ ᱫᱚ ᱮᱱᱛᱮ ᱚᱱᱟ ᱦᱚᱭ ᱞᱮᱠᱟ ᱛᱟᱵ ᱪᱟᱞᱟᱜᱼᱟ, ᱵᱩᱡᱷᱟᱹᱣ? ᱦᱚᱭ ᱚᱠᱟ ᱥᱮᱫ ᱠᱷᱚᱡ ᱦᱤᱡᱩᱜ ᱠᱟᱱᱟ ᱟᱨ ᱚᱠᱟ ᱥᱮᱫ ᱪᱟᱞᱟᱜ ᱠᱟᱱᱟ, ᱱᱚᱣᱟ ᱨᱮᱭᱟᱜ ᱮᱦᱚᱵ ᱟᱨ ᱢᱩᱪᱟᱹᱫ ᱮᱢ ᱵᱟᱲᱟᱭ ᱜᱮᱭᱟ? ᱢᱮᱱᱠᱷᱟᱱ ᱟᱢ ᱵᱟᱢ ᱵᱟᱲᱟᱭᱟ᱾ ᱡᱩᱫᱤ ᱚᱱᱟ ᱨᱮᱭᱟᱜ ᱦᱚᱭ ᱨᱮᱭᱟᱜ ᱥᱟᱰᱮᱢ ᱟᱸᱡᱚᱢ ᱞᱮᱠᱷᱟᱡ ᱡᱮ ᱦᱚᱭ ᱦᱤᱡᱩᱜ ᱠᱟᱱᱟ ᱢᱮᱱᱛᱮ, ᱢᱮᱱᱠᱷᱟᱱ ᱚᱱᱟ ᱨᱮ ᱮᱦᱚᱵ ᱟᱨ ᱢᱩᱪᱟᱹᱫ ᱫᱚ ᱤᱥᱤᱱ ᱵᱟᱢ ᱵᱟᱲᱟᱭᱟ᱾ ᱴᱷᱤᱠ ᱟᱢᱟᱜ ᱠᱟᱛᱷᱟ ᱨᱮᱭᱟᱜ ᱞᱮᱠᱟᱛᱮ ᱤᱧ ᱟᱢᱤᱧ ᱮᱠᱥᱯᱞᱮᱱ ᱫᱟᱲᱮᱭᱟᱢ ᱠᱟᱱᱟ᱾ ᱪᱮᱫ ᱯᱟᱦᱟᱞ ᱢᱮ, ᱦᱚᱲ ᱠᱚᱴᱷᱮᱱ ᱠᱷᱚᱡ ᱪᱮᱫ ᱯᱟᱦᱟᱞ ᱢᱮ᱾ ᱟᱵᱚᱨᱮᱱ ᱥᱟᱞᱠᱷᱟᱱ ᱢᱩᱨᱢᱩ ᱢᱮᱱᱟᱭ, ᱩᱱᱤ ᱴᱷᱮᱱ ᱢᱟᱲᱟᱝ ᱨᱮ ᱪᱮᱫ ᱯᱟᱦᱟᱞ ᱡᱚᱝᱟᱱ ᱢᱮ, ᱤᱱᱟᱹ ᱛᱟᱭᱱᱚᱢ ᱦᱟᱸᱜ ᱟᱞᱮ ᱠᱚᱢ ᱵᱷᱟᱥᱚᱱ ᱟᱞᱮᱭᱟ ᱟᱨ ᱟᱞᱮ ᱠᱚᱢ ᱞᱟᱹᱭ ᱟᱞᱮᱭᱟ, ᱵᱩᱡᱷᱟᱹᱣ? ᱡᱚᱱᱚᱢ ᱞᱮᱱ ᱠᱷᱟᱡ ᱫᱚᱵᱚᱱ ᱱᱤᱢ ᱫᱟᱜ ᱢᱟᱹᱰᱤᱭᱟ, ᱩᱱᱠᱩ ᱫᱚᱠᱚ ᱵᱟᱯᱛᱤᱥᱢᱟᱜᱼᱟ᱾ ᱜᱮ ᱡᱩᱫᱤ ᱠᱚ ᱡᱟᱱᱟᱢ ᱞᱮᱱ ᱠᱷᱟᱡ ᱥᱮ ᱤᱥᱟᱹᱭ ᱦᱚᱲ ᱢᱩᱫᱽ ᱨᱮ ᱱᱟᱵᱟᱞᱚᱠ ᱜᱤᱫᱽᱨᱟᱹ ᱡᱩᱫᱤ ᱠᱚ ᱱᱤᱭᱚᱢ ᱨᱮ ᱞᱮᱠᱟᱛᱮᱞᱮ ᱧᱩᱛᱩᱢ ᱞᱮ ᱦᱟᱹᱨᱮᱫ ᱠᱟᱱ ᱛᱟᱭᱟ ᱱᱟᱣᱟ ᱧᱩᱛᱩᱢ ᱥᱮᱞᱮᱫ ᱛᱮ, ᱟᱨ ᱩᱱᱤ ᱫᱚᱞᱮ ᱧᱩᱛᱩᱢ ᱤᱫᱤ ᱠᱟᱱᱟ, ᱟᱨ ᱟᱞᱮ ᱫᱚ ᱚᱸᱰᱮ ᱫᱚ ᱟᱹᱱ ᱟᱹᱨᱤ ᱞᱮᱠᱟᱛᱮ, ᱟᱞᱮᱭᱟᱜ ᱥᱟᱱᱛᱟᱲ ᱟᱹᱱ ᱟᱹᱨᱤ ᱞᱮᱠᱟᱛᱮ ᱩᱱᱤ ᱫᱚᱞᱮ ᱱᱤᱢ ᱫᱟᱜ ᱢᱟᱹᱰᱤ ᱤᱫᱤ ᱠᱟᱱᱟ, ᱢᱮᱛᱟᱜ ᱢᱮ, ᱜᱤᱨᱡᱟᱹ ᱥᱮᱞᱮᱫ ᱦᱚᱛᱮ ᱛᱮ᱾ ᱟᱨ ᱤᱱᱟᱹ ᱥᱟᱶ ᱥᱟᱶᱛᱮ 7-8 ᱫᱤᱱ ᱥᱮ ᱛᱷᱚᱲᱟ ᱫᱤᱱ ᱛᱟᱭᱱᱚᱢ ᱨᱮ ᱟᱞᱮ ᱠᱚᱫᱚ ᱪᱮᱫ ᱞᱮ ᱪᱮᱠᱟᱭᱮᱫ ᱠᱟᱱᱟ, ᱢᱤᱥᱚᱱ ᱨᱮ ᱤᱫᱤ ᱠᱟᱛᱮ ᱩᱱᱤ ᱜᱤᱫᱽᱨᱟᱹ ᱫᱚᱞᱮ ᱵᱟᱯᱛᱤᱥᱢᱟ ᱞᱮ ᱧᱟᱢ ᱦᱚᱪᱚᱭᱮᱫᱮ ᱠᱟᱱᱟ᱾ ᱵᱟᱯᱞᱟ ᱨᱮ ᱟᱵᱚ ᱫᱚᱵᱚᱱ ᱢᱟᱰᱣᱟ ᱪᱷᱟᱢᱰᱟᱭᱟ, ᱢᱟᱹᱡᱷᱤ ᱯᱟᱨᱟᱱᱤᱠ ᱱᱤᱭᱟᱹ ᱛᱮᱵᱚᱱ ᱵᱟᱯᱞᱟᱜᱼᱟ, ᱩᱱᱠᱩ ᱫᱚ ᱢᱤᱥᱚᱱ ᱨᱮ ᱪᱟᱞᱟᱣ ᱠᱟᱛᱮ ᱯᱷᱟᱫᱚᱨ ᱥᱟᱶ ᱛᱮᱠᱚ ᱵᱟᱯᱞᱟᱜᱼᱟ᱾ ᱟᱞᱮ ᱞᱮ ᱵᱟᱯᱞᱟᱜ ᱠᱟᱱ ᱫᱚ ᱚᱸᱰᱮ ᱯᱷᱟᱫᱟᱨ ᱴᱷᱮᱱ ᱞᱮ ᱥᱮᱱ ᱠᱟᱛᱮ ᱵᱟᱯᱞᱟ ᱦᱩᱭᱩᱜ ᱠᱟᱱ ᱛᱟᱞᱮ, ᱚᱱᱟ ᱫᱚ ᱫᱮᱱᱮ ᱵᱟᱱᱟᱨ ᱠᱩᱲᱤ ᱥᱮ ᱠᱚᱲᱟ ᱥᱮᱫ ᱠᱷᱚᱡ ᱦᱟᱱᱛᱮ ᱱᱟᱛᱮ ᱫᱮᱱᱮ ᱵᱟᱱᱟᱨ ᱠᱷᱚᱡ ᱥᱟᱹᱠᱷᱤ ᱠᱚ ᱟᱨ ᱪᱤᱞᱤ ᱠᱚ ᱦᱟᱱᱛᱮ ᱱᱟᱛᱮ ᱠᱚ ᱦᱮᱡ ᱠᱟᱛᱮ, ᱠᱩᱲᱤ ᱥᱮᱫ ᱨᱮᱱ ᱢᱟᱹᱡᱷᱤ ᱯᱟᱨᱟᱱᱤᱠ ᱠᱚᱦᱚᱸ ᱠᱚ ᱛᱟᱦᱮᱱᱟ ᱟᱨ ᱠᱚᱲᱟ ᱥᱮᱫ ᱨᱮᱱ ᱢᱟᱹᱡᱷᱤ ᱯᱟᱨᱟᱱᱤᱠ ᱠᱚ ᱟᱨ ᱠᱩᱲᱤ ᱥᱮᱫ ᱨᱮᱱ ᱜᱚᱜᱚ ᱵᱟᱵᱟ, ᱠᱚᱲᱟ ᱥᱮᱫ ᱨᱮᱱ ᱜᱚᱜᱚ ᱵᱟᱵᱟ ᱫᱮᱱᱮ ᱵᱟᱱᱟᱨ ᱦᱮᱡ ᱠᱟᱛᱮ ᱚᱸᱰᱮ ᱢᱤᱥᱚᱱ ᱨᱮ ᱵᱟᱯᱞᱟ ᱦᱩᱭᱩᱜ ᱠᱟᱱᱟ᱾ ᱟᱨ ᱯᱷᱟᱫᱟᱨ ᱥᱟᱶᱛᱮ ᱵᱟᱯᱞᱟ ᱫᱚ ᱵᱟᱝ ᱦᱩᱭᱩᱜ ᱠᱟᱱᱟ᱾ ᱡᱮ ᱯᱷᱟᱫᱟᱨᱮᱢ ᱵᱟᱰᱟᱭ ᱜᱮᱭᱟ, ᱯᱷᱟᱫᱟᱨ ᱠᱚ ᱵᱟᱹᱦᱩ ᱡᱚᱝᱟᱱ ᱜᱮᱭᱟ, ᱯᱷᱟᱫᱟᱨ ᱰᱟᱺᱜᱩᱣᱟᱹ ᱛᱮᱠᱚ ᱛᱟᱦᱮᱸ ᱦᱟᱲᱟᱢᱚᱜᱼᱟ ᱟᱨ ᱤᱱᱠᱟ ᱛᱮᱜᱮ ᱠᱚ ᱜᱚᱡᱚᱜᱼᱟ᱾ ᱪᱮᱫᱟᱜ ᱮᱱᱛᱮ ᱚᱱᱟ ᱫᱚ ᱤᱥᱚᱨᱟᱜ ᱠᱟᱹᱢᱤ ᱠᱟᱱᱟ ᱟᱨ ᱩᱱᱠᱩ ᱫᱚ ᱵᱟᱠᱚ ᱵᱟᱯᱞᱟᱜᱼᱟ᱾ ᱩᱱᱠᱩ ᱠᱟᱱ ᱛᱟᱠᱚᱣᱟ ᱠᱚ ᱩᱱᱠᱩ ᱨᱮᱱ ᱤᱭᱟᱹ ᱫᱚ, ᱜᱚᱜᱚ ᱵᱟᱵᱟ ᱫᱚ᱾ ᱟᱨ ᱢᱤᱫ ᱠᱟᱛᱷᱟ ᱟᱢᱮᱢ ᱨᱚᱲᱮᱫ ᱠᱟᱱᱟ, ᱩᱱᱠᱩ ᱨᱮᱱ ᱜᱚᱜᱚ ᱵᱟᱵᱟ ᱫᱚᱠᱚ ᱯᱷᱟᱫᱟᱨ ᱠᱟᱱᱟ, ᱢᱮᱱᱠᱷᱟᱱ ᱟᱞᱮ ᱨᱮᱱ ᱜᱚᱜᱚ ᱵᱟᱵᱟ ᱫᱚ ᱯᱷᱟᱫᱟᱨ ᱫᱚᱠᱚ ᱵᱟᱝ ᱠᱟᱱᱟ᱾ ᱢᱮᱱᱠᱷᱟᱱ ᱩᱱᱤ ᱫᱚ ᱮᱱᱟᱱ ᱨᱮ ᱠᱤᱨᱭᱟᱹᱣ ᱠᱟᱱᱟᱭ ᱤᱥᱚᱨᱟᱜ ᱠᱟᱹᱢᱤ ᱞᱟᱹᱜᱤᱫ ᱛᱮ᱾ ᱩᱱᱤ ᱫᱚ ᱯᱷᱟᱫᱟᱨ ᱞᱟᱭᱤᱱ ᱮ ᱠᱳᱨᱥ ᱠᱟᱫᱟ ᱟᱨ ᱟᱭᱢᱟ ᱵᱚᱪᱷᱚᱨ ᱯᱟᱲᱦᱟᱣ ᱠᱟᱛᱮ ᱩᱱᱤ ᱫᱚ ᱯᱷᱟᱫᱟᱨ ᱮ ᱧᱟᱢ ᱠᱟᱫᱟᱭ ᱥᱮ ᱱᱟᱭᱠᱮ ᱚᱡᱚᱜ ᱵᱷᱟᱞᱮ ᱧᱟᱢ ᱠᱮᱫᱟᱭ᱾ ᱚᱱᱟ ᱤᱭᱟᱹᱛᱮ ᱵᱟᱢ ᱢᱮᱱ ᱫᱟᱲᱮᱭᱟᱜᱼᱟ ᱡᱮ ᱟᱞᱮ ᱠᱚᱨᱮᱱ ᱜᱚᱜᱚ ᱵᱟᱵᱟ ᱫᱚ ᱯᱷᱟᱫᱟᱨ ᱠᱚ ᱠᱟᱱᱟ ᱠᱚ ᱢᱮᱱᱛᱮ ᱫᱚ᱾ ᱢᱮᱱᱠᱷᱟᱱ ᱫᱷᱚᱨᱚᱢ ᱨᱮ ᱞᱮᱠᱟ ᱛᱮᱫᱚ ᱯᱷᱟᱫᱟᱨ ᱫᱚ ᱮᱱᱛᱮ ᱤᱥᱚᱨ ᱵᱟᱵᱟᱭ ᱴᱟᱨᱦᱟᱣ ᱟᱠᱟᱫᱮᱭᱟ ᱟᱨ ᱤᱥᱚᱨ ᱵᱟᱵᱟ ᱩᱱᱤᱭᱮ ᱵᱟᱪᱷᱟᱣ ᱟᱠᱟᱫᱮ ᱛᱮ ᱮᱱᱛᱮ ᱤᱥᱚᱨ ᱵᱟᱵᱟᱭ ᱠᱟᱹᱢᱤ ᱠᱟᱱᱛᱮ ᱩᱱᱤ ᱫᱚ ᱯᱷᱟᱫᱟᱨ ᱠᱟᱱ ᱛᱟᱞᱮᱭᱟᱭ᱾ ᱟᱨ ᱟᱞᱮᱨᱮᱱ ᱜᱚᱜᱚ ᱵᱟᱵᱟ ᱢᱮᱱᱠᱷᱟᱱ ᱫᱩᱨᱩᱵᱩᱥ ᱢᱮᱱᱟᱜ ᱠᱚ ᱛᱟᱞᱮ ᱜᱮᱭᱟ᱾ ᱡᱚᱱᱚᱢ ᱫᱤᱱ ᱠᱚ ᱢᱟᱱᱟᱣᱟ, ᱠᱮᱠ ᱠᱚ ᱜᱮᱫᱟ᱾ ᱛᱮᱦᱮᱧ ᱟᱵᱚ ᱚᱠᱚᱭ ᱨᱮᱭᱟᱜ ᱠᱮᱠ ᱜᱮᱫ ᱮᱢ ᱢᱮᱱᱮᱫ ᱠᱟᱱᱟ? ᱟᱞᱮ ᱤᱥᱟᱹᱭ ᱦᱚᱲ ᱠᱚ ᱥᱮ ᱡᱤᱥᱩ ᱢᱟᱹᱥᱤ ᱡᱟᱱᱟᱢ ᱠᱟᱱ ᱩᱱᱤ ᱨᱮᱭᱟᱜ ᱮᱢ ᱨᱚᱲᱮᱫ ᱠᱟᱱᱟ, ᱥᱮ ᱟᱞᱮ ᱤᱥᱟᱹᱭ ᱦᱚᱲ ᱠᱚ, ᱥᱮ ᱮᱴᱟᱜ ᱦᱚᱲᱟᱜ ᱧᱮᱞ ᱧᱮᱞ ᱛᱮ ᱯᱟᱥᱮᱡ ᱟᱢ ᱫᱚᱢ ᱨᱚᱲᱮᱫ ᱠᱟᱱᱟ? ᱢᱮᱱᱠᱷᱟᱱ ᱟᱞᱮ ᱫᱚ ᱡᱚᱵ ᱛᱚᱵ ᱞᱮ ᱜᱤᱨᱡᱟᱹᱜ ᱠᱟᱱᱟ ᱟᱨ ᱥᱮ ᱢᱤᱥᱟᱹ ᱪᱟᱲᱦᱟᱣ ᱚᱠᱛᱮ ᱨᱮ ᱟᱞᱮ ᱫᱚ ᱡᱚᱵ ᱛᱚᱵ ᱢᱤᱥᱟᱹ ᱯᱩᱡᱟᱹ ᱟᱹᱣᱨᱤ ᱥᱟᱹᱛᱟᱹᱜ ᱨᱮ ᱟᱞᱮ ᱫᱚ ᱤᱥᱤᱱ ᱠᱮᱠ ᱫᱚ ᱵᱟᱞᱮ ᱜᱮᱫ ᱮᱫ ᱠᱟᱱᱟ᱾ ᱛᱤᱱᱟᱹᱜ ᱵᱟᱹᱲᱤᱡ ᱥᱚᱢᱟᱡᱽ ᱠᱷᱨᱤᱥᱴᱟᱱᱟᱜ, ᱟᱯᱮ ᱫᱚ ᱩᱱᱟᱹᱜ ᱯᱮ ᱧᱮᱞ ᱠᱟᱫᱟ ᱥᱮ ᱵᱟᱯᱮ ᱵᱟᱰᱟᱭ ᱠᱟᱫᱟ? ᱟᱢ ᱚᱠᱟᱨᱮᱢ ᱧᱟᱢ ᱠᱮᱫᱟ ᱡᱮ ᱟᱞᱮᱭᱟᱜ ᱫᱚ ᱵᱟᱹᱲᱤᱡ ᱜᱮᱭᱟ ᱢᱮᱱᱛᱮ? ᱥᱮ ᱟᱢ ᱫᱚ ᱱᱚᱣᱟ ᱵᱟᱭᱵᱮᱞ ᱨᱮᱢ ᱯᱟᱲᱦᱟᱣ ᱧᱟᱢ ᱠᱟᱫᱟ? ᱥᱮ ᱮᱴᱟᱜ ᱦᱚᱲ ᱠᱚ ᱞᱟᱹᱭ ᱟᱠᱟᱫ ᱢᱮᱭᱟ? ᱥᱮ ᱟᱢ ᱠᱷᱩᱫ ᱛᱮᱢ ᱜᱩᱯᱤ ᱟᱠᱟᱫ ᱛᱮ ᱱᱚᱣᱟᱢ ᱵᱟᱰᱟᱭ ᱫᱟᱲᱮᱭᱟᱜ ᱠᱟᱱᱟ? ᱟᱨ ᱟᱢ ᱞᱮᱠᱟᱱ ᱵᱟᱹᱲᱤᱡ ᱟᱨ ᱡᱟᱢᱵᱟ ᱫᱚ ᱚᱠᱚᱭ ᱦᱚᱸ ᱵᱟᱹᱱᱩᱜ ᱠᱚᱣᱟ, ᱥᱮ ᱱᱚᱣᱟ ᱫᱩᱱᱤᱭᱟᱹ ᱨᱮᱜᱮ ᱵᱟᱹᱱᱩᱜ ᱠᱚᱣᱟ, ᱵᱩᱡᱷᱟᱹᱣ? ᱢᱮᱱᱠᱷᱟᱱ ᱟᱢ ᱥᱟᱹᱨᱤᱭᱟᱜ ᱞᱮᱠᱟᱛᱮ ᱵᱟᱢ ᱵᱟᱲᱟᱭ ᱠᱟᱜ ᱛᱮ ᱟᱢ ᱫᱚ ᱱᱚᱣᱟᱢ ᱨᱚᱲᱮᱫ ᱠᱟᱱᱟ᱾ ᱢᱮᱱᱠᱷᱟᱱ ᱡᱮ ᱵᱟᱭᱵᱮᱞ ᱯᱟᱲᱦᱟᱜ ᱢᱮ, ᱛᱚᱵᱮ ᱵᱟᱹᱲᱤᱡ ᱫᱚ ᱚᱠᱚᱭ ᱠᱚ ᱦᱩᱭ ᱫᱟᱲᱮᱭᱟᱜᱼᱟ? ᱵᱟᱹᱲᱤᱡ ᱦᱚᱲ ᱫᱚ ᱩᱱᱠᱩ ᱵᱟᱹᱲᱤᱡ ᱵᱟᱹᱲᱤᱡ ᱠᱟᱛᱷᱟ ᱜᱮᱠᱚ ᱩᱰᱩᱠᱟ, ᱟᱨ ᱢᱚᱡᱽ ᱦᱚᱲ ᱫᱚ ᱩᱱᱠᱩ ᱫᱚ ᱢᱚᱡᱽ ᱢᱚᱡᱟᱜ ᱠᱟᱛᱷᱟ ᱜᱮᱠᱚ ᱩᱰᱩᱠᱟ᱾ ᱢᱮᱱᱠᱷᱟᱱ ᱟᱢ ᱢᱟ ᱮᱦᱚᱵ ᱠᱷᱚᱱ ᱢᱩᱪᱟᱹᱫ ᱦᱟᱹᱵᱤᱡ ᱵᱟᱵᱚᱫ ᱨᱮ ᱟᱢ ᱢᱟ ᱵᱟᱹᱲᱤᱡ ᱵᱟᱹᱲᱤᱡ ᱜᱮᱢ ᱨᱚᱲ ᱟᱹᱜᱩ ᱟᱠᱟᱫ, ᱥᱮ ᱤᱥᱟᱹᱭ ᱦᱚᱲᱟᱜ ᱵᱤᱨᱩᱫᱽ ᱨᱮᱜᱮᱢ ᱨᱚᱲ ᱟᱠᱟᱫ᱾ ᱪᱮᱫ ᱟᱞᱮ ᱞᱮ ᱵᱟᱹᱲᱤᱡ ᱦᱚᱲ ᱞᱮ ᱦᱩᱭ ᱫᱟᱲᱮᱭᱟᱜᱼᱟ, ᱥᱮ ᱟᱢ ᱵᱟᱹᱲᱤᱡ ᱦᱚᱲᱮᱢ ᱦᱩᱭ ᱫᱟᱲᱮᱭᱟᱜᱼᱟ? ᱥᱮ ᱚᱱᱟ ᱟᱢ ᱢᱟᱲᱟᱝ ᱨᱮ ᱜᱩᱯᱤ ᱯᱟᱦᱟᱞᱚᱜ ᱢᱮ ᱡᱮ ᱵᱟᱹᱲᱤᱡ ᱦᱚᱲ ᱫᱚ ᱚᱠᱚᱭ ᱠᱟᱱᱟ, ᱤᱧ ᱠᱟᱹᱱᱟᱹᱧ ᱥᱮ ᱩᱱᱠᱩ ᱠᱟᱱᱟ ᱠᱚ? ᱚᱱᱟ ᱢᱮᱱ ᱠᱟᱛᱮ ᱟᱢᱮᱢ ᱨᱚᱲᱟ᱾ ᱫᱚᱥ ᱯᱟᱦᱟᱞ ᱞᱟᱦᱟᱨᱮ ᱟᱢ ᱦᱩᱫᱤᱥᱚᱜ ᱢᱮ ᱡᱮ ᱫᱚᱥ ᱫᱚ ᱚᱠᱚᱭᱟᱜ ᱠᱟᱱᱟ, ᱤᱧᱟᱹᱜ ᱠᱟᱱᱟ ᱥᱮ ᱩᱱᱠᱩᱣᱟᱜ ᱠᱟᱱᱟ? ᱟᱞᱮ ᱫᱚ ᱟᱯᱮ ᱞᱮᱠᱟᱱ ᱥᱮ ᱟᱢ ᱞᱮᱠᱟᱱ ᱦᱚᱲ ᱫᱚ ᱵᱟᱝ ᱠᱟᱱᱟᱞᱮ ᱡᱮ ᱟᱞᱮ ᱫᱚᱞᱮ ᱫᱚᱥ ᱟᱨ ᱥᱮᱞᱮ ᱵᱷᱩᱞ᱾ ᱟᱞᱮ ᱫᱚ ᱵᱤᱱᱟᱹ ᱫᱷᱚᱨᱚᱢ ᱛᱮᱫᱚ ᱵᱟᱹᱱᱩᱜ ᱞᱮᱭᱟ᱾ ᱟᱞᱮᱭᱟᱜ ᱱᱤᱥᱪᱚᱭ ᱜᱮ ᱟᱞᱮᱭᱟᱜ ᱫᱷᱚᱨᱚᱢ ᱢᱮᱱᱟᱜ ᱛᱟᱞᱮᱭᱟ᱾ ᱟᱨ ᱚᱱᱮ ᱚᱱᱠᱟ ᱞᱮᱠᱟᱛᱮ ᱟᱞᱮ ᱫᱚ ᱫᱤᱱᱟᱹᱢ ᱫᱤᱱ ᱟᱞᱮ ᱤᱥᱚᱨ ᱵᱟᱵᱟ ᱫᱮᱵᱟ ᱥᱮᱵᱟ ᱠᱟᱛᱮ ᱜᱮ ᱩᱱᱤ ᱞᱮ ᱠᱩᱥᱤ ᱦᱚᱪᱚᱭᱮᱫᱮ ᱠᱟᱱᱟ᱾ ᱟᱨ ᱟᱞᱮ ᱢᱤᱫ ᱫᱤᱱ ᱦᱤᱞᱳᱜ ᱜᱚᱡ ᱛᱟᱭᱱᱚᱢ ᱨᱮ ᱡᱟᱭ ᱡᱩᱜᱽ ᱡᱤᱭᱚᱱ ᱧᱟᱢᱚᱜᱼᱟ ᱢᱮᱱᱛᱮ ᱟᱞᱮ ᱤᱥᱟᱹᱭ ᱫᱷᱚᱨᱚᱢ ᱞᱮ ᱟᱯᱱᱟᱨ ᱠᱟᱫᱟ᱾ ᱮᱱᱛᱮ ᱨᱮᱦᱚᱸ ᱟᱞᱮ ᱫᱚ ᱟᱞᱮᱭᱟᱜ ᱫᱷᱚᱨᱚᱢ ᱨᱮᱫᱚ ᱟᱞᱮ ᱫᱚ ᱵᱟᱹᱲᱤᱡ ᱦᱚᱲ ᱫᱚᱞᱮ ᱵᱟᱝ ᱠᱟᱱᱟ ᱟᱨ ᱟᱞᱮ ᱫᱚ ᱵᱟᱹᱲᱤᱡ ᱰᱟᱦᱟᱨ ᱥᱮᱫ ᱫᱚ ᱵᱟᱞᱮ ᱪᱟᱞᱟᱣ ᱠᱟᱱᱟ᱾ ᱮᱱᱛᱮ ᱟᱢ ᱜᱮ ᱵᱟᱢ ᱵᱟᱲᱟᱭ ᱟᱠᱟᱫ ᱛᱮ ᱟᱢ ᱜᱮ ᱟᱞᱮ ᱠᱚ ᱢᱩᱫᱽ ᱨᱮᱫᱚ ᱮᱱᱛᱮ ᱟᱢ ᱫᱚ ᱵᱟᱹᱲᱤᱡ ᱦᱚᱲᱮᱢ ᱞᱮᱠᱷᱟᱣ ᱠᱟᱱᱟ᱾ ᱪᱮᱫᱟᱜ ᱡᱮ ᱟᱢ ᱟᱞᱮ ᱤᱥᱟᱹᱭ ᱦᱚᱲ ᱩᱯᱚᱨᱮᱢ ᱨᱚᱲᱮᱫ ᱠᱟᱱᱟ, ᱚᱱᱟ ᱠᱷᱟᱹᱛᱤᱨ ᱛᱮ ᱤᱧ ᱟᱢᱤᱧ ᱢᱮᱛᱟᱣᱟᱢ ᱠᱟᱱᱟ᱾ ᱱᱚᱣᱟ ᱤᱭᱟᱹᱛᱮᱧ ᱢᱮᱛᱟᱢ ᱠᱟᱱᱟ, ᱡᱟᱛᱮ ᱤᱧᱟᱹᱜ ᱠᱟᱛᱷᱟ ᱨᱮ ᱢᱚᱱ ᱞᱟᱜᱟᱣ ᱠᱟᱛᱮ ᱟᱸᱡᱚᱢ ᱢᱮ, ᱡᱮ ᱛᱟᱭᱱᱚᱢ ᱫᱟᱨᱟᱢ ᱨᱮ ᱱᱩᱭ ᱡᱤᱥᱩ ᱢᱮᱛᱟᱢ ᱠᱟᱱ ᱤᱭᱩᱴᱩᱵᱽ ᱪᱮᱱᱮᱞ ᱨᱮ ᱤᱧ ᱪᱮᱫ ᱮ ᱢᱮᱛᱟᱣ ᱫᱤᱧ ᱛᱟᱦᱮᱸ ᱠᱟᱱᱟ, ᱱᱚᱣᱟ ᱠᱟᱛᱷᱟ ᱡᱮᱢᱚᱱ ᱡᱩᱜᱽ ᱨᱮ ᱡᱩᱜᱽ ᱦᱟᱹᱵᱤᱡ ᱮᱢ ᱫᱤᱥᱟᱹ ᱫᱚᱦᱚ ᱠᱟᱜᱼᱟ᱾ ᱟᱫᱚ ᱚᱱᱟ ᱤᱭᱟᱹᱛᱮ ᱤᱧ ᱟᱢᱤᱧ ᱢᱮᱛᱟᱢ ᱠᱟᱱᱟ, ᱡᱟᱛᱮ ᱮᱦᱚᱵ ᱠᱷᱚᱱ ᱢᱩᱪᱟᱹᱫ ᱦᱟᱹᱵᱤᱡ ᱵᱟᱵᱚᱫ ᱨᱮ ᱡᱩᱫᱤᱢ ᱧᱮᱞᱮᱫ ᱠᱟᱱ ᱥᱮ ᱢᱮᱱᱟᱢ ᱠᱷᱟᱡ ᱟᱢ ᱱᱚᱣᱟ ᱪᱮᱱᱮᱞ ᱨᱮ, ᱡᱮᱢᱚᱱ ᱫᱷᱮᱭᱟᱱ ᱠᱟᱛᱮ ᱱᱚᱣᱟ ᱫᱚ ᱡᱩᱜᱽ ᱨᱮ ᱡᱩᱜᱽ ᱦᱟᱹᱵᱤᱡ ᱱᱚᱣᱟ ᱠᱟᱛᱷᱟ ᱫᱚ ᱨᱮᱵᱮᱫ ᱫᱚᱦᱚ ᱠᱟᱹᱛᱤᱧ ᱢᱮ᱾ ᱢᱟᱹᱥᱤ ᱨᱮᱱ ᱵᱚᱭᱦᱟ ᱠᱚ, ᱛᱮᱦᱮᱧ ᱫᱚ ᱱᱚᱝᱠᱟ ᱞᱮᱠᱟᱛᱮ ᱵᱚᱱ ᱵᱟᱲᱟᱭ ᱫᱟᱲᱮᱭᱟᱜ ᱠᱟᱱ ᱱᱩᱭ ᱨᱮᱠᱷᱟ ᱦᱮᱢᱵᱨᱚᱢ ᱜᱩᱨᱩ ᱜᱚᱜᱚ ᱪᱮᱫ ᱮ ᱢᱮᱱ ᱦᱚᱪᱚᱭᱮᱫ ᱠᱟᱱᱟ᱾ ᱟᱫᱚ ᱮᱦᱚᱵ ᱠᱷᱚᱱ ᱢᱩᱪᱟᱹᱫ ᱦᱟᱹᱵᱤᱡ ᱵᱟᱵᱚᱫ ᱨᱮ ᱱᱚᱣᱟ ᱨᱮ ᱟᱯᱮ ᱯᱮ ᱠᱚᱥᱴᱚᱭᱮᱱ ᱤᱭᱟᱹᱛᱮ ᱥᱮ ᱱᱚᱣᱟ ᱪᱮᱱᱮᱞ ᱨᱮ ᱡᱚᱲᱟᱣ ᱢᱮᱱᱟᱜ ᱯᱮ ᱱᱤᱛ ᱦᱟᱹᱵᱤᱡ ᱤᱭᱟᱹᱛᱮ ᱥᱟᱨᱦᱟᱣ ᱯᱮ ᱠᱟᱱᱟ᱾ ᱟᱫᱚ ᱛᱮᱦᱮᱧᱟᱜ ᱵᱷᱤᱰᱤᱭᱳ ᱫᱚ ᱡᱟᱹᱥᱛᱤ ᱞᱟᱢᱵᱟ ᱪᱚᱲᱟ ᱵᱟᱝ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱮ ᱛᱟᱦᱮᱱ ᱠᱟᱱᱟ᱾ ᱟᱨ ᱫᱟᱨᱟᱭ ᱠᱟᱱᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾